ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱫᱚ ᱠᱷᱮᱛ ᱞᱮ ᱪᱟᱞᱟᱜ ᱠᱟᱱᱟ ᱟᱹᱞᱩ ᱨᱚᱦᱚᱭ᱾ ᱢᱟᱱᱮ ᱦᱚᱞᱟ ᱡᱟ ᱞᱟᱦᱟ ᱵᱷᱤᱰᱤᱭᱳ ᱨᱤᱧ ᱩᱫᱩᱜ ᱟᱫ ᱯᱮ ᱛᱟᱦᱮᱸᱫ, ᱟᱹᱞᱩ ᱧᱤᱫᱟᱹ ᱵᱮᱲᱟᱧ ᱜᱮᱫᱮᱫ ᱛᱟᱦᱮᱸᱫ ᱥᱮ, ᱫᱤᱭᱮ ᱛᱟᱞᱟᱨᱮ 3-4 ᱫᱤᱱ ᱪᱮᱫ ᱤᱧ ᱢᱮᱛᱟ ᱯᱮᱭᱟ, ᱠᱳᱱᱳ ᱵᱷᱤᱰᱤᱭᱳ ᱮᱰᱤᱴ ᱨᱮᱱᱟᱜ ᱥᱚᱢᱚᱭ ᱜᱮ ᱵᱟᱹᱧ ᱧᱟᱢ ᱮᱫᱟ᱾ ᱦᱟᱱᱟ ᱱᱚᱣᱟ, ᱦᱟᱱᱟ ᱱᱚᱣᱟ ᱛᱮ ᱥᱚᱢᱚᱭ ᱯᱟᱨᱚᱢ ᱪᱟᱵᱟᱜ ᱠᱟᱱᱟ᱾ ᱤᱱᱟᱹ ᱦᱚᱛᱮᱡ ᱛᱮ 3-4 ᱫᱤᱱ ᱞᱟᱜᱟᱣ ᱟᱹᱫᱤᱧᱟ ᱚᱱᱟ ᱵᱷᱤᱰᱤᱭᱳ ᱟᱯᱞᱳᱰ ᱯᱚᱨᱮ᱾ ᱛᱤᱱᱟᱹᱜ ᱫᱤᱱ ᱤᱧ ᱞᱟᱹᱭᱟ, 2-3 ᱫᱤᱱ ᱛᱚ ᱦᱮᱸ ᱜᱮ᱾ ᱟᱨ ᱱᱚᱜᱼᱚᱭ ᱥᱳᱱᱟ ᱛᱟᱹᱞᱤᱧ ᱞᱤᱧ ᱪᱟᱞᱟᱜ ᱠᱟᱱᱟ᱾ ᱥᱳᱱᱟᱭ ᱛᱟᱲᱟᱢ ᱠᱟᱫᱟ, ᱥᱳᱱᱟ ᱫᱚ ᱟᱡ ᱵᱟᱵᱟ ᱥᱟᱶ ᱮ ᱛᱟᱲᱟᱢ ᱞᱮᱫᱟ, ᱠᱤᱱᱛᱩ ᱛᱟᱲᱟᱢ ᱛᱟᱲᱟᱢ ᱛᱮ ᱮᱛᱚᱭ ᱫᱮᱨᱤᱭ ᱠᱟᱱᱟ, ᱤᱧ ᱛᱤᱭᱳᱜ ᱠᱟᱫᱮᱭᱟ, ᱢᱟᱱᱮ ᱩᱱᱟᱹᱜ ᱮ ᱫᱮᱨᱤᱭ ᱠᱟᱱᱟ᱾ ᱟᱨ ᱟᱲᱮ ᱨᱮ ᱛᱤᱱᱟᱹᱜ ᱵᱟᱦᱟ ᱢᱮᱱᱟᱜᱼᱟ, ᱪᱮᱫ ᱤᱧ ᱢᱮᱛᱟ ᱯᱮᱭᱟ, ᱡᱷᱚᱛᱚ ᱥᱤᱫ ᱥᱤᱫ ᱛᱮ ᱪᱟᱞᱟᱜ ᱠᱟᱱᱟ᱾ ᱚᱱᱟ ᱜᱷᱟᱥ ᱵᱟᱦᱟ ᱠᱚ, ᱠᱟᱹᱴᱤᱡ ᱠᱟᱹᱴᱤᱡ ᱵᱟᱦᱟ ᱛᱟᱦᱮᱱ ᱜᱮᱭᱟ ᱥᱮ, ᱚᱱᱟ ᱵᱟᱦᱟ ᱠᱚ ᱥᱤᱫ ᱥᱤᱫ ᱛᱮ ᱪᱟᱞᱟᱜ ᱠᱟᱱᱟ᱾ ᱟᱨ ᱱᱤᱛᱚᱜ ᱟᱹᱰᱤ ᱪᱮᱦᱨᱟ ᱵᱩᱡᱷᱟᱹᱜ ᱠᱟᱱᱟ ᱮᱠᱫᱚᱢ, ᱢᱟᱱᱮ 2ᱴᱟ ᱜᱟᱱ ᱡᱟᱹᱱᱤᱡ ᱵᱟᱡᱟᱜ ᱠᱟᱱᱟ, 1:30, 2ᱴᱟ᱾ ᱮᱠᱫᱚᱢ ᱟᱹᱰᱤ ᱪᱮᱦᱨᱟ ᱵᱩᱡᱷᱟᱹᱜ ᱠᱟᱱᱟ᱾ ᱢᱟᱱᱮ ᱛᱩᱯᱩ ᱠᱟᱛᱮ ᱜᱮᱞᱮ ᱦᱮᱡ ᱟᱠᱟᱱᱟ, ᱛᱩᱯᱩ ᱡᱚᱢ ᱠᱟᱛᱮ ᱜᱮ᱾ ᱠᱟᱨᱚᱱ ᱫᱚ ᱱᱟᱜ ᱠᱷᱟᱱ ᱛᱤᱨᱮ ᱛᱩᱯᱩᱱᱟᱢ ᱵᱟᱢ ᱛᱩᱯᱩᱱᱟ, ᱤᱱᱟᱹ ᱦᱚᱛᱮᱡ ᱛᱮ ᱛᱩᱯᱩ ᱡᱚᱢ ᱠᱟᱛᱮ ᱜᱮ ᱮᱠᱟᱞ ᱛᱮ ᱠᱷᱮᱛ ᱥᱮᱫ ᱦᱮᱡ ᱦᱩᱭ ᱠᱟᱱᱟ᱾ ᱟᱨ ᱱᱚᱛᱮ ᱨᱮ ᱪᱮᱫ ᱤᱧ ᱟᱹᱜᱩ ᱠᱟᱫᱟ, ᱢᱟᱱᱮ ᱧᱮᱞ ᱯᱮ ᱪᱮᱫ ᱞᱮᱠᱟᱱ ᱟᱹᱞᱩ ᱠᱟᱱᱟ, ᱮᱠᱫᱚᱢ ᱦᱟᱨᱴ ᱥᱮᱯ ᱨᱮᱱᱟᱜ ᱟᱹᱞᱩ ᱠᱟᱱᱟ᱾ ᱤᱱᱟᱹ ᱦᱚᱛᱮᱡ ᱛᱮ, ᱢᱟᱱᱮ ᱟᱯᱮ ᱩᱫᱩᱜ ᱟᱯᱮ ᱞᱟᱹᱜᱤᱫ ᱛᱮ, ᱤᱱᱟᱹ ᱦᱚᱛᱮᱡ ᱛᱮ ᱵᱟᱹᱧ ᱜᱮᱫ ᱟᱠᱟᱫᱟ᱾ ᱦᱚᱞᱟ ᱵᱟᱠᱷᱟᱱᱤᱧ ᱜᱮᱫ ᱠᱮᱭᱟ, ᱢᱚᱱᱮ ᱞᱤᱫᱟᱹᱧ ᱟᱫᱚ ᱤᱧ ᱫᱚ ᱵᱟᱝ, ᱞᱟᱦᱟ ᱵᱷᱤᱰᱤᱭᱳ ᱨᱤᱧ ᱩᱫᱩᱜ ᱟᱯᱮᱭᱟ, ᱛᱟᱨᱯᱚᱨᱮᱧ ᱜᱮᱫᱟ᱾ ᱤᱧ ᱫᱚ ᱱᱤᱭᱟᱹ ᱜᱮ ᱯᱳᱭᱞᱳᱧ ᱧᱮᱞ ᱮᱫᱟ, ᱢᱟᱱᱮ ᱩᱱᱟᱹᱜ ᱫᱤᱱ ᱟᱹᱞᱩ ᱞᱮ ᱜᱮᱫ ᱟᱠᱟᱫᱟ, ᱠᱤᱱᱛᱩ ᱤᱧ ᱫᱚ ᱢᱤᱫ ᱫᱷᱟᱣ ᱵᱟᱹᱧ ᱧᱟᱢ ᱵᱟᱲᱟ ᱟᱠᱟᱫᱟ᱾ ᱱᱚᱣᱟ ᱨᱮᱜᱮ ᱯᱳᱭᱞᱳᱧ ᱧᱟᱢ ᱠᱮᱫᱟ᱾ ᱟᱨ ᱪᱮᱫ ᱤᱧ ᱢᱮᱛᱟ ᱯᱮᱭᱟ, ᱢᱟᱱᱮ ᱞᱟᱦᱟᱛᱮ ᱟᱹᱞᱩ ᱨᱚᱦᱚᱭ ᱥᱚᱢᱚᱭ ᱪᱮᱫᱠᱟ ᱠᱚᱥᱴᱚ ᱵᱩᱡᱷᱟᱹᱜᱼᱟ, ᱩᱱᱟᱹᱜ ᱜᱟᱱ ᱠᱷᱮᱛ ᱨᱮ ᱟᱹᱞᱩ ᱨᱚᱦᱚᱭ, ᱢᱟᱱᱮ ᱦᱩᱭᱩᱜ ᱠᱟᱱᱟ ᱤᱧ ᱵᱟᱵᱟ ᱛᱟᱠᱚ ᱴᱷᱮᱱ᱾ ᱠᱤᱱᱛᱩ ᱱᱚᱰᱮ ᱫᱚ ᱢᱤᱫᱴᱮᱡ ᱠᱷᱮᱛ ᱠᱳᱱᱳ, ᱢᱟᱱᱮ ᱨᱟᱹᱥᱠᱟᱹ ᱜᱮ ᱵᱩᱡᱷᱟᱹᱜ ᱠᱟᱱᱟ ᱱᱚᱰᱮ ᱫᱚ᱾ ᱢᱟᱱᱮ ᱛᱚᱯᱷᱟᱛ ᱧᱮᱞ ᱯᱮ ᱛᱤᱱᱟᱹᱜ, ᱦᱮᱸ᱾ ᱚᱸᱰᱮ ᱫᱚ ᱤᱧ ᱫᱚ ᱨᱟᱜ ᱵᱩᱡᱷᱟᱹᱣᱤᱧ ᱛᱟᱦᱮᱸᱫ, ᱨᱟᱜ ᱵᱩᱡᱷᱟᱹᱣᱤᱧ ᱛᱟᱦᱮᱸᱫ ᱫᱚ ᱪᱮᱫ ᱤᱧ ᱞᱟᱹᱭᱟ, ᱢᱟᱱᱮ ᱤᱧ ᱵᱷᱟᱹᱭ ᱛᱟᱹᱞᱤᱧ ᱮᱛᱚ ᱞᱤᱧ ᱠᱷᱟᱹᱯᱟᱹᱨᱤᱜ ᱛᱟᱦᱮᱸᱫ ᱠᱷᱮᱛ ᱪᱟᱞᱟᱣ ᱠᱷᱟᱱ ᱜᱮ᱾ ᱟᱨ ᱱᱚᱸᱰᱮ ᱫᱚ ᱪᱟᱞᱟᱣ ᱥᱟᱱᱟᱧᱟ, ᱠᱟᱨᱚᱱ ᱥᱮᱨᱚᱠᱚᱢ ᱱᱚᱸᱰᱮ ᱫᱚ ᱪᱟᱥ ᱵᱟᱹᱱᱩᱜᱼᱟ ᱥᱮ ᱩᱱᱟᱹᱜ ᱜᱟᱱ, ᱠᱚᱢ ᱜᱮᱭᱟ, ᱤᱱᱟᱹ ᱦᱚᱛᱮᱡ ᱛᱮ᱾ ᱢᱟᱱᱮ ᱱᱚᱸᱰᱮ ᱫᱚ ᱥᱚᱝᱥᱟᱨ ᱨᱮ ᱫᱟᱭᱤᱛᱛᱚ ᱵᱟᱹᱲᱛᱤᱜ ᱠᱟᱱᱟ, ᱡᱮ ᱱᱚᱸᱰᱮ ᱫᱚ ᱠᱟᱹᱢᱤ ᱜᱮ ᱦᱩᱭᱩᱜᱼᱟ, ᱦᱮᱸ ᱵᱟᱝ ᱥᱮ? ᱟᱨ ᱚᱸᱰᱮ ᱫᱚ ᱩᱱᱟᱹᱜ ᱢᱚᱱᱮ ᱜᱮ ᱵᱟᱝ ᱛᱟᱦᱮᱱ ᱛᱟᱦᱮᱸᱫ ᱡᱮ ᱠᱟᱹᱢᱤ ᱦᱩᱭᱩᱜ, ᱢᱟᱱᱮ ᱦᱩᱭ ᱜᱮ ᱦᱩᱭᱩᱜᱼᱟ ᱢᱮᱱᱛᱮ, ᱚᱱᱮ ᱚᱱᱠᱟ᱾ ᱤᱱᱟᱹ ᱦᱚᱛᱮᱡ ᱛᱮ ᱱᱚᱸᱰᱮ ᱫᱚ ᱢᱟᱱᱮ ᱱᱤᱡᱮ ᱜᱮ ᱡᱚᱢ ᱦᱩᱭᱩᱜᱼᱟ, ᱧᱩ ᱦᱩᱭᱩᱜᱼᱟ, ᱠᱟᱹᱢᱤ ᱜᱮ ᱦᱩᱭᱩᱜᱼᱟ᱾ ᱚᱸᱰᱮ ᱫᱚ ᱠᱳᱱᱳ ᱪᱤᱱᱛᱟᱹ ᱜᱮ ᱵᱟᱝ ᱛᱟᱦᱮᱸ ᱠᱟᱱᱟ, ᱪᱟᱯ ᱜᱮ ᱵᱟᱝ ᱛᱟᱦᱮᱸ ᱠᱟᱱᱟ᱾ ᱱᱚᱸᱰᱮ ᱫᱚ ᱫᱷᱤᱨᱮ ᱫᱷᱤᱨᱮ ᱛᱮ ᱥᱚᱝᱥᱟᱨ ᱨᱮᱱᱟᱜ, ᱢᱟᱱᱮ ᱪᱮᱫ ᱤᱧ ᱞᱟᱹᱭᱟ, ᱦᱟᱛ ᱵᱟᱛ ᱢᱟᱱᱮ ᱱᱤᱡᱮ ᱦᱚᱸ ᱦᱟᱛᱟᱣ ᱦᱩᱭᱩᱜᱼᱟ ᱱᱚᱝᱠᱟ᱾ ᱪᱮᱫ ᱤᱧ ᱢᱮᱛᱟ ᱯᱮᱭᱟ, ᱱᱚᱜᱼᱚᱭ ᱟᱹᱞᱩ ᱞᱮ ᱦᱟᱞᱟᱝ ᱫᱟ᱾ ᱟᱥᱛᱮ ᱟᱥᱛᱮ ᱛᱮ ᱫᱟᱭᱤᱛᱛᱚ ᱵᱟᱹᱲᱛᱤᱜ ᱠᱟᱱᱟ, ᱦᱮᱸ ᱵᱟᱝ ᱥᱮ? ᱢᱟᱱᱮ ᱡᱚᱛᱚᱴᱟ ᱤᱭᱟᱹ ᱫᱷᱟᱯᱮᱢ ᱞᱟᱦᱟ ᱪᱟᱞᱟᱜᱼᱟ, ᱩᱱᱟᱹᱜᱴᱟ, ᱩᱱᱟᱹᱜ ᱜᱮ ᱟᱨᱠᱤ ᱠᱟᱹᱢᱤ ᱠᱚ, ᱤᱭᱟᱹ ᱠᱚ ᱵᱟᱹᱲᱛᱤ ᱪᱟᱞᱟᱜᱼᱟ, ᱵᱟᱝ ᱥᱮ? ᱟᱨ ᱱᱚᱜᱼᱚᱭ ᱟᱞᱮ ᱥᱮᱱᱟᱜ ᱟᱹᱞᱩ ᱨᱚᱦᱚᱭ ᱫᱚ ᱪᱮᱫ ᱤᱧ ᱢᱮᱛᱟ ᱯᱮᱭᱟ, ᱟᱞᱟᱫᱟ ᱜᱮ, ᱮᱠᱫᱚᱢ ᱥᱚᱢᱯᱩᱨᱱᱚ ᱟᱞᱟᱫᱟ᱾ ᱢᱟᱱᱮ ᱚᱱᱛᱮ ᱫᱚᱠᱚ ᱨᱚᱦᱚᱭᱟ ᱤᱭᱟᱹ ᱞᱮᱠᱟᱛᱮ, ᱢᱟᱱᱮ ᱮᱢᱱᱤ ᱠᱚ ᱨᱚᱦᱚᱭᱟ, ᱛᱟᱨᱯᱚᱨᱮ ᱫᱟᱜ ᱠᱚ ᱯᱟᱣᱟ, ᱠᱤᱱᱛᱩ ᱟᱞᱮ ᱫᱚ ᱯᱮᱸᱭᱟᱡᱽ ᱞᱮᱠᱟᱞᱮ ᱨᱚᱦᱚᱭᱮᱫᱟ᱾ ᱯᱮᱸᱭᱟᱡᱽ ᱡᱮᱢᱚᱱ ᱫᱟᱜ ᱫᱩᱞ ᱠᱟᱛᱮ ᱞᱮ ᱨᱚᱦᱚᱭ ᱠᱮᱫᱟ, ᱱᱚᱣᱟ ᱦᱚᱸ ᱥᱮᱢ ᱚᱱᱠᱟ ᱜᱮᱞᱮ ᱨᱚᱦᱚᱭ ᱠᱮᱫᱟ, ᱠᱟᱨᱚᱱ ᱫᱟᱜ ᱚᱵᱷᱟᱵᱽ ᱛᱮ᱾ ᱯᱳᱭᱞᱳ ᱫᱟᱜ ᱞᱮ ᱰᱷᱟᱞᱟᱣ ᱟᱫᱟ, ᱛᱟᱨᱯᱚᱨᱮ ᱞᱮ ᱨᱚᱦᱚᱭ ᱠᱮᱫᱟ᱾ ᱟᱨ ᱯᱮᱸᱭᱟᱡᱽ ᱦᱚᱸ ᱚᱱᱠᱟ ᱜᱮᱞᱮ ᱨᱚᱦᱚᱭ ᱞᱮᱫᱟ᱾ ᱟᱨ ᱚᱱᱛᱮ ᱫᱚᱠᱚ ᱨᱚᱦᱚᱭᱟ ᱤᱧ ᱵᱟᱵᱟ ᱛᱟᱠᱚ ᱥᱮᱫ ᱟᱨᱠᱤ, ᱚᱱᱛᱮ ᱫᱚ ᱦᱟᱱᱮ ᱤᱭᱟᱹ ᱦᱳᱲᱳ ᱞᱮᱠᱟ ᱠᱚ ᱨᱚᱦᱚᱭᱟ, ᱢᱟᱱᱮ ᱡᱮᱢᱚᱱ ᱦᱳᱲᱳᱢ ᱤᱭᱟᱹ ᱠᱟᱜᱼᱟ, ᱯᱩᱨᱟᱹ ᱞᱚᱥᱚᱫ ᱠᱟᱜᱼᱟᱢ, ᱫᱤᱭᱮᱢ ᱵᱤᱫ ᱤᱫᱤᱭᱟ, ᱚᱱᱮ ᱚᱱᱠᱟ᱾ ᱠᱤᱱᱛᱩ ᱱᱚᱛᱮ ᱫᱚ ᱮᱠᱫᱚᱢ ᱟᱞᱟᱫᱟ ᱜᱮ᱾ ᱟᱹᱞᱩ ᱦᱚᱸ ᱥᱮᱢ ᱞᱮ ᱨᱚᱦᱚᱭ ᱠᱮᱫ, ᱯᱮᱸᱭᱟᱡᱽ ᱟᱨ ᱟᱹᱞᱩ ᱥᱮᱢ ᱜᱮᱞᱮ ᱨᱚᱦᱚᱭ ᱠᱮᱫᱟ, ᱫᱤᱭᱮ ᱯᱚᱨᱮᱛᱮ ᱯᱟᱣᱟᱜ ᱦᱩᱭᱩᱜᱼᱟ᱾ ᱟᱨ ᱱᱚᱛᱮ ᱨᱮ ᱵᱟᱵᱟ, ᱟᱡ ᱵᱟᱵᱟᱭ ᱦᱮᱡ ᱟᱠᱟᱱᱟ, ᱢᱟᱱᱮ ᱵᱮᱸᱜᱟᱲ ᱤᱛᱟᱹ ᱛᱟᱦᱮᱸ ᱠᱟᱱ ᱛᱟᱞᱮᱭᱟ, ᱦᱟᱱᱟ ᱫᱷᱟᱨᱮ ᱵᱮᱸᱜᱟᱲ ᱞᱮ ᱨᱚᱦᱚᱭ ᱞᱮᱫᱟ, ᱫᱤᱭᱮ ᱟᱹᱞᱩ ᱵᱟᱹᱲᱛᱤ ᱞᱮᱱ ᱛᱟᱞᱮᱭᱟ ᱵᱟᱨ ᱰᱟᱹᱞᱤᱡ ᱜᱟᱱ᱾ ᱛᱚ ᱚᱱᱟᱜᱮ ᱱᱚᱰᱮ ᱩᱪᱟᱹᱲᱮ ᱟᱹᱜᱩ ᱠᱟᱫᱟ ᱟᱨ ᱦᱟᱱᱟ ᱠᱷᱮᱛ ᱨᱮᱫᱚ ᱯᱩᱨᱟᱹ ᱞᱮ ᱯᱮᱨᱮᱡ ᱦᱚᱴᱚ ᱠᱟᱜ ᱠᱟᱱᱟ᱾ ᱤᱱᱟᱹ ᱦᱚᱛᱮᱡ ᱛᱮ ᱱᱚᱰᱮ ᱵᱮᱸᱜᱟᱲ ᱪᱟᱨᱟᱭ ᱟᱹᱜᱩ ᱠᱟᱫᱟ᱾ ᱟᱨ ᱱᱚᱜᱼᱚᱭ ᱯᱮᱸᱭᱟᱡᱽ ᱧᱮᱞ ᱯᱮ, ᱢᱟᱱᱮ ᱫᱤᱥᱟᱹ ᱜᱮ ᱵᱟᱝ ᱫᱤᱥᱟᱹᱜ ᱠᱟᱱ ᱛᱟᱞᱮᱭᱟ ᱯᱮᱸᱭᱟᱡᱽ, ᱫᱤᱥᱟᱹ ᱜᱮ ᱵᱟᱝ ᱫᱤᱥᱟᱹᱜ ᱠᱟᱱᱟ᱾ ᱠᱷᱩᱵ ᱮᱠᱫᱚᱢ ᱟᱹᱰᱤ ᱵᱷᱟᱜᱮ ᱴᱷᱤᱠ ᱠᱚᱭᱚᱜ ᱞᱮᱠᱷᱟᱱ ᱫᱤᱥᱟᱹᱜᱼᱟ᱾ ᱟᱨ ᱠᱷᱮᱛ ᱥᱮᱨᱚᱠᱚᱢ ᱵᱷᱟᱜᱮ ᱴᱷᱤᱠ ᱵᱟᱞᱮ ᱥᱤ ᱠᱟᱫᱟ, ᱤᱱᱟᱹ ᱦᱚᱛᱮᱡ ᱛᱮ ᱫᱚᱢᱮ ᱫᱚ ᱵᱷᱟᱜᱮ ᱥᱩᱱᱫᱚᱨ ᱵᱟᱝ ᱧᱮᱞᱚᱜ ᱠᱟᱱ ᱛᱟᱞᱮᱭᱟ᱾ ᱟᱹᱞᱩ ᱠᱷᱮᱛ ᱡᱮᱢᱚᱱ ᱮᱠᱫᱚᱢ ᱡᱷᱩᱨᱡᱷᱩᱨᱤ ᱮᱠᱫᱚᱢ ᱯᱷᱨᱮᱥ ᱜᱮ ᱧᱮᱞᱚᱜ ᱠᱟᱱᱟ, ᱠᱤᱱᱛᱩ ᱱᱚᱣᱟ ᱫᱚ ᱚᱱᱠᱟ ᱫᱚ ᱵᱟᱝ ᱧᱮᱞᱚᱜ ᱠᱟᱱᱟ, ᱠᱟᱹᱴᱤᱡ ᱱᱚᱝᱨᱟ ᱱᱚᱝᱨᱟ ᱜᱮ ᱧᱮᱞᱚᱜ ᱠᱟᱱᱟ, ᱢᱟᱱᱮ ᱦᱳᱲᱳ ᱜᱟᱹᱪᱷᱤ ᱠᱚ ᱢᱮᱱᱟᱜ ᱜᱮᱭᱟ ᱥᱮ ᱮᱠᱷᱚᱱᱳ᱾ ᱟᱨ ᱱᱚᱛᱮ ᱨᱮ ᱧᱮᱞ ᱯᱮ, ᱵᱮᱸᱜᱟᱲᱤᱧ ᱨᱚᱦᱚᱭᱮᱫᱟ, ᱢᱟᱱᱮ ᱟᱹᱞᱩ ᱦᱟᱸᱰᱮ ᱠᱟᱹᱴᱤᱡ ᱵᱟᱹᱠᱤ ᱢᱮᱱᱟᱜ ᱜᱮᱭᱟ, ᱚᱱᱟᱜᱮ ᱦᱳᱲᱳ ᱠᱚᱠᱤᱱ ᱜᱚᱦᱚᱲ ᱠᱮᱫᱟ ᱟᱨᱠᱤ᱾ ᱟᱨ ᱤᱧ ᱫᱚ ᱩᱱ ᱛᱮᱜᱤᱧ ᱦᱮᱡ ᱟᱠᱟᱱᱟ ᱱᱚᱸᱰᱮ, ᱟᱨ ᱥᱳᱱᱟ ᱦᱚᱸᱭ ᱦᱮᱡ ᱟᱠᱟᱱᱟ ᱱᱚᱸᱰᱮ ᱜᱮ᱾ ᱪᱮᱫ ᱤᱧ ᱢᱮᱛᱟ ᱯᱮᱭᱟ, ᱥᱳᱱᱟ ᱮᱛᱚ ᱨᱟᱹᱥᱠᱟᱹᱭ ᱵᱩᱡᱽ ᱮᱫᱟ, ᱮᱛᱚ ᱨᱟᱹᱥᱠᱟᱹᱭ ᱵᱩᱡᱽ ᱮᱫᱟ, ᱟᱹᱰᱤ ᱪᱮᱦᱨᱟ ᱵᱩᱡᱷᱟᱹᱜ ᱠᱟᱱᱟ ᱟᱨᱠᱤ ᱱᱤᱛᱚᱜ ᱫᱚ᱾ ᱢᱟᱱᱮ ᱵᱮᱥ ᱯᱚᱨᱤᱥᱠᱟᱨ ᱟᱠᱟᱥ, ᱮᱠᱫᱚᱢ ᱫᱚᱢᱮ ᱦᱚᱸ ᱵᱟᱭ ᱨᱮᱭᱟᱲ ᱠᱟᱱᱟ, ᱫᱚᱢᱮ ᱦᱚᱸ ᱵᱟᱭ ᱥᱤᱛᱩᱝ ᱠᱟᱱᱟ, ᱟᱹᱰᱤ ᱪᱮᱦᱨᱟ ᱵᱩᱡᱷᱟᱹᱜ ᱠᱟᱱᱟ᱾ ᱟᱨ ᱛᱩᱯᱩ ᱠᱟᱛᱮᱫ ᱦᱮᱡ ᱢᱟᱱᱮ ᱫᱚ ᱟᱨᱦᱚᱸ ᱟᱹᱰᱤ ᱪᱮᱦᱨᱟ ᱵᱩᱡᱷᱟᱹᱜᱼᱟ ᱥᱮ᱾ ᱟᱨ ᱪᱮᱫ ᱤᱧ ᱢᱮᱛᱟ ᱯᱮᱭᱟ, ᱟᱨᱚ ᱢᱟᱱᱮ ᱩᱱᱠᱤᱱ ᱵᱩᱱᱩ ᱪᱟᱞᱟᱣ ᱞᱮᱱᱟᱭ ᱠᱷᱮᱛ ᱥᱮᱫ, ᱟᱡ ᱫᱟᱫᱩ ᱛᱟᱹᱠᱤᱱ, ᱟᱡ ᱫᱟᱫᱩ ᱥᱟᱶ ᱪᱟᱞᱟᱣ ᱞᱮᱱᱟ ᱵᱩᱱᱩ ᱟᱨ ᱯᱨᱚᱵᱷᱟᱥ᱾ ᱫᱤᱭᱮᱧ ᱢᱮᱛᱟᱭ ᱠᱟᱱᱟ, "ᱢᱟ ᱵᱩᱱᱩ, ᱠᱟᱹᱴᱤᱡ ᱵᱷᱤᱰᱤᱭᱳᱧ ᱢᱮ᱾" ᱟᱡ ᱦᱚᱸᱭ ᱞᱟᱹᱭᱫᱟ, "ᱫᱮᱞᱟ ᱵᱟᱹᱦᱩᱧ ᱵᱷᱤᱰᱤᱭᱳ ᱢᱮᱭᱟ᱾" ᱤᱱᱟᱹ ᱠᱷᱟᱹᱛᱤᱨ ᱛᱤᱧ ᱞᱟᱹᱭᱫᱟ, "ᱢᱟ ᱛᱟᱦᱚᱞᱮ ᱠᱷᱟᱱ ᱵᱷᱤᱰᱤᱭᱳᱧ ᱢᱮ᱾" ᱟᱨ ᱱᱚᱜᱼᱚᱭ ᱱᱚᱛᱮ ᱞᱮ ᱦᱮᱡ ᱮᱱᱟ ᱱᱤᱛᱚᱜ, ᱠᱟᱹᱴᱤᱡ ᱵᱟᱹᱠᱤ ᱢᱮᱱᱟᱜ ᱜᱮᱭᱟ, ᱚᱱᱟ ᱠᱚ ᱚᱱᱟ ᱫᱷᱟᱨᱮ ᱨᱚᱦᱚᱭ ᱦᱩᱭᱩᱜᱼᱟ ᱟᱨ ᱚᱲᱟᱜ ᱪᱟᱞᱟᱣ ᱦᱩᱭᱩᱜᱼᱟ᱾ ᱟᱨ ᱦᱚᱸᱜᱼᱚ ᱱᱚᱝᱠᱟ ᱫᱟᱜ ᱞᱮ ᱮᱢᱟᱫᱟ, ᱵᱟᱝ, ᱫᱟᱜ ᱞᱮ ᱮᱢ ᱠᱟᱣᱫᱟ ᱟᱨ ᱟᱹᱞᱩ ᱚᱱᱠᱟ ᱞᱮ ᱨᱚᱦᱚᱭ ᱠᱟᱫᱟ᱾ ᱧᱮᱞ ᱯᱮ, ᱮᱠᱫᱚᱢ ᱵᱟᱝ ᱵᱩᱡᱷᱟᱹᱜᱚᱜ ᱠᱟᱱᱟ ᱫᱚᱢᱮ ᱫᱚ᱾ ᱟᱨ ᱱᱚᱣᱟ ᱯᱚᱴᱚᱢ ᱦᱚᱴᱚ ᱠᱟᱜᱼᱟ ᱞᱮ ᱟᱨ ᱚᱲᱟᱜ ᱞᱮ ᱪᱟᱞᱟᱜᱼᱟ᱾ ᱯᱚᱴᱚᱢ ᱦᱚᱴᱚ ᱠᱟᱜ ᱛᱮᱞᱮ᱾ ᱟᱨ ᱠᱟᱹᱴᱤᱡ ᱵᱟᱹᱧ ᱢᱮᱛᱟ ᱯᱮ ᱠᱟᱱᱟ, ᱠᱟᱹᱴᱤᱡ ᱵᱟᱹᱠᱤ ᱜᱮᱭᱟ, ᱚᱱᱟᱜᱮ ᱚᱱᱟ ᱫᱷᱟᱨᱮ ᱯᱩᱨᱚᱱ ᱜᱚᱫ ᱠᱟᱜ ᱠᱟᱱᱟ, ᱢᱟᱱᱮ ᱯᱩᱨᱚᱱ ᱦᱩᱭᱩᱜ ᱠᱟᱱᱟ, ᱟᱹᱣᱨᱤ ᱪᱟᱵᱟᱜᱼᱟ, ᱠᱟᱹᱴᱤᱡ ᱵᱟᱹᱠᱤ ᱢᱮᱱᱟᱜ ᱜᱮᱭᱟ ᱱᱚᱣᱟ ᱫᱷᱟᱨᱮ᱾ ᱪᱮᱫ ᱤᱧ ᱞᱟᱹᱭᱟ, ᱱᱚᱣᱟ ᱠᱷᱮᱛ ᱫᱚ ᱤᱧ ᱫᱚ ᱮᱠᱞᱟ ᱛᱮᱜᱮᱧ ᱨᱚᱦᱚᱭ ᱪᱟᱵᱟ ᱠᱮᱫ ᱞᱮᱠᱟᱧ ᱵᱩᱡᱽ ᱠᱮᱫᱟ᱾ ᱟᱨ ᱦᱟᱸᱰᱮ ᱫᱚ ᱨᱚᱦᱚᱭ ᱜᱮ ᱵᱟᱝ ᱥᱟᱱᱟᱧ ᱛᱟᱦᱮᱸᱫ, ᱢᱟᱱᱮ ᱠᱟᱹᱴᱤᱡ ᱪᱩᱞᱩᱝ ᱜᱚᱲᱚᱣᱟᱫᱤᱧ ᱛᱟᱦᱮᱸᱫ ᱵᱟᱵᱟ ᱟᱡ ᱵᱩᱰᱤ᱾ ᱢᱟᱱᱮ ᱤᱧ ᱫᱚ ᱡᱳᱨ ᱦᱚᱸ ᱵᱟᱹᱧ ᱵᱩᱡᱽ ᱠᱟᱫᱟ ᱱᱚᱣᱟ ᱠᱷᱮᱛ ᱨᱮ ᱨᱚᱦᱚᱭ, ᱢᱟᱱᱮ ᱠᱷᱮᱛ ᱦᱚᱸ ᱪᱷᱳᱴᱳ ᱜᱮᱭᱟ, ᱫᱚᱢᱮ ᱫᱚ ᱵᱟᱭ ᱵᱚᱲᱚ ᱜᱮᱭᱟ, ᱟᱨ ᱫᱚᱢᱮ ᱦᱚᱸ ᱵᱟᱭ ᱠᱟᱹᱴᱤᱡ ᱜᱮᱭᱟ, ᱠᱟᱹᱴᱤᱡ ᱢᱟᱱᱮ ᱢᱚᱴᱟᱢᱩᱴᱤ ᱮᱠᱫᱚᱢ ᱢᱤᱰᱤᱭᱟᱢ ᱥᱟᱭᱤᱡᱽ ᱠᱟᱱᱟ᱾ ᱟᱨ ᱱᱚᱜᱼᱚᱭ ᱨᱚᱦᱚᱭ ᱦᱩᱭᱩᱜ ᱠᱟᱱ ᱜᱮᱭᱟ, ᱢᱟᱱᱮ ᱪᱮᱫ ᱤᱧ ᱞᱟᱹᱭᱟ, ᱮᱛᱚ ᱪᱮᱦᱨᱟ ᱵᱩᱡᱷᱟᱹᱜ ᱠᱟᱱᱟ ᱛᱩᱯᱩ ᱠᱟᱛᱮ ᱦᱮᱡ, ᱢᱟᱱᱮ ᱛᱩᱯᱩ ᱠᱟᱛᱮ ᱦᱮᱡ ᱨᱮᱭᱟᱲ ᱨᱮᱭᱟᱲ ᱮᱠᱫᱚᱢ ᱟᱹᱰᱤ ᱪᱮᱦᱨᱟ᱾ ᱟᱨ ᱱᱤᱛᱚᱜ ᱫᱚ ᱢᱟᱱᱮ ᱵᱷᱟᱜᱮ ᱴᱷᱤᱠ ᱧᱮᱞᱚᱜ ᱠᱟᱱᱟ ᱵᱷᱤᱰᱤᱭᱳ ᱠᱚ, ᱨᱳᱫ ᱡᱷᱚᱞᱢᱚᱞᱮ ᱟᱹᱰᱤ ᱪᱮᱦᱨᱟ ᱯᱚᱨᱤᱥᱠᱟᱨ ᱟᱠᱟᱥ, ᱵᱟᱠᱷᱟᱱ ᱨᱤᱢᱤᱞ ᱨᱤᱢᱤᱞ ᱜᱮ ᱵᱩᱡᱷᱟᱹᱜᱚᱜ ᱠᱟᱱ ᱛᱟᱦᱮᱸᱫ᱾ ᱱᱚᱜᱼᱚᱭ ᱨᱚᱦᱚᱭ ᱪᱟᱵᱟ ᱞᱮᱠᱷᱟᱱ ᱜᱮ ᱚᱲᱟᱜ ᱪᱟᱞᱟᱣ ᱦᱩᱭᱩᱜᱼᱟ᱾ ᱟᱨᱦᱚᱸ ᱠᱩᱰᱩ ᱠᱩᱰᱩ ᱛᱤᱧ ᱞᱟᱸᱜᱟᱭᱮᱱᱟ, ᱪᱮᱫ ᱤᱧ ᱢᱮᱛᱟ ᱯᱮᱭᱟ, ᱤᱱᱟᱹ ᱦᱚᱛᱮᱡ ᱛᱮ ᱟᱨᱤᱧ ᱫᱩᱲᱩᱵ ᱮᱱᱟ᱾ ᱩᱱ ᱜᱷᱟᱹᱲᱤᱡ ᱠᱩᱰᱩ ᱠᱩᱰᱩ ᱛᱤᱧ ᱨᱚᱦᱚᱭᱮᱫ ᱛᱟᱦᱮᱸᱫ, ᱚᱱᱟ ᱯᱚᱨᱮ ᱢᱚᱱᱮ ᱠᱮᱫᱟ, ᱵᱟᱝ, ᱠᱟᱹᱴᱤᱡ ᱤᱧ ᱫᱩᱲᱩᱵᱼᱟ, ᱮᱠᱫᱚᱢ ᱞᱟᱸᱜᱟ ᱪᱟᱵᱟ ᱜᱤᱧ ᱵᱩᱡᱷᱟᱹᱣ ᱠᱮᱫᱟ᱾ ᱟᱨ ᱱᱚᱜᱼᱚᱭ ᱦᱚᱸᱜᱼᱚ ᱱᱚᱝᱠᱟ ᱞᱮ ᱠᱚᱢᱯᱞᱤᱴ ᱠᱮᱫᱟ᱾ ᱫᱤᱭᱮ ᱱᱤᱛᱚᱜ ᱫᱚ ᱚᱲᱟᱜ ᱪᱟᱞᱟᱣ ᱨᱮᱱᱟᱜ ᱯᱟᱹᱞᱤ᱾ ᱱᱤᱝᱠᱟᱹ ᱞᱮ ᱠᱚᱢᱯᱞᱤᱴ ᱠᱮᱫᱟ᱾ ᱟᱨ ᱱᱚᱜᱼᱚᱭ ᱞᱮ ᱪᱟᱞᱟᱜ ᱠᱟᱱᱟ, ᱵᱟᱵᱟ ᱟᱡ ᱵᱟᱵᱟᱭ ᱪᱟᱞᱟᱜ ᱠᱟᱱᱟ, ᱞᱟᱦᱟ ᱟᱠᱟᱱᱟᱭ, ᱟᱨ ᱤᱧᱤᱧ ᱪᱟᱞᱟᱜ ᱠᱟᱱᱟ ᱱᱚᱜᱼᱚᱭ᱾ ᱟᱨ ᱥᱳᱱᱟ ᱟᱨ ᱥᱳᱱᱟ ᱟᱡ ᱵᱩᱰᱤ ᱫᱚ ᱞᱟᱦᱟ ᱨᱮᱠᱤᱱ ᱪᱟᱞᱟᱣ ᱟᱠᱟᱱᱟ᱾ ᱵᱷᱤᱰᱤᱭᱳ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ᱾